सदन में संविधान की आठवीं अनुसूची में उल्लिखित सभी भाषाओं में इंटरप्रिटेशन की सुविधा उपलब्ध करा रहे हैं। ᱱᱤᱛᱚᱜ ᱥᱚᱝᱥᱚᱫ ᱨᱮ ᱛᱟᱨᱠᱷᱚᱜᱼᱟ ᱥᱟᱱᱛᱟᱲᱤ ᱯᱟᱹᱨᱥᱤ᱾ ᱡᱮᱜᱮᱛ ᱨᱮᱱᱟᱜ ᱯᱩᱭᱞᱩ ᱥᱚᱝᱥᱚᱫ, ᱡᱟᱦᱟᱸ ᱨᱮ 22ᱴᱤ ᱯᱟᱹᱨᱥᱤ ᱛᱮ ᱦᱩᱭᱩᱜᱼᱟ ᱚᱱᱩᱵᱟᱫ᱾ ᱡᱚᱦᱟᱨ ᱜᱮ ᱜᱟᱛᱮ ᱠᱚ, ᱟᱨ ᱛᱮᱦᱮᱧᱟᱜ ᱵᱷᱤᱰᱤᱭᱳ ᱨᱮᱫᱚ ᱱᱚᱣᱟ ᱨᱮᱱᱟᱜ ᱵᱟᱨᱮ ᱛᱮᱵᱚᱱ ᱠᱟᱛᱷᱟᱭᱟ᱾ ᱞᱳᱠᱥᱚᱵᱷᱟ ᱚᱫᱷᱭᱚᱠᱥ ᱳᱢ ᱵᱤᱨᱞᱟ ᱫᱚ 19 ᱟᱜᱚᱥᱴ ᱢᱚᱝᱜᱚᱞᱵᱟᱨ ᱦᱤᱞᱳᱜ ᱮᱛᱤᱦᱟᱥᱤᱠ ᱜᱷᱳᱥᱚᱱᱟ ᱥᱟᱶᱛᱮ ᱢᱮᱱ ᱠᱮᱜᱼᱟ ᱡᱮ ᱱᱤᱛᱚᱜ ᱫᱚ ᱞᱳᱠᱥᱚᱵᱷᱟ ᱨᱮ ᱠᱟᱨᱡᱚᱵᱟᱦᱤ ᱨᱮᱱᱟᱜ ᱚᱱᱩᱵᱟᱫ ᱫᱚ ᱥᱚᱝᱵᱤᱫᱷᱟᱱ ᱨᱮᱱᱟᱜ ᱟᱴᱷᱣᱤ ᱚᱱᱩᱥᱩᱪᱤ ᱨᱮ ᱢᱮᱥᱟ ᱟᱠᱟᱱ ᱡᱚᱛᱚ 22ᱴᱤ ᱵᱷᱟᱥᱟ ᱛᱮ ᱦᱩᱭᱩᱜᱼᱟ᱾ ᱞᱟᱦᱟ ᱛᱮᱫᱚ ᱱᱚᱣᱟ ᱨᱮᱱᱟᱜ ᱥᱩᱵᱤᱫᱷᱟ ᱫᱚ ᱠᱷᱟᱹᱞᱤ 18ᱴᱤ ᱯᱟᱹᱨᱥᱤ ᱛᱮᱜᱮ ᱦᱩᱭᱩᱜ ᱠᱟᱱ ᱛᱟᱦᱮᱸᱫᱼᱟ, ᱢᱮᱱᱠᱷᱟᱱ ᱱᱤᱛᱚᱜ ᱫᱚ ᱠᱟᱥᱢᱤᱨᱤ, ᱠᱳᱝᱠᱱᱤ ᱟᱨ ᱥᱟᱱᱛᱟᱲᱤ ᱦᱚᱸᱠᱚ ᱢᱮᱥᱟ ᱠᱮᱜᱼᱟ᱾ में कश्मीरी, कोंकणी और संताली भाषाओं को भी शामिल कर लिए जाने से हम संविधान में उल्लिखित सभी भाषाओं में इंटरप्रिटेशन की सुविधा उपलब्ध करा रहे हैं। ᱩᱱᱠᱤᱱ ᱠᱤᱱ ᱞᱟᱹᱭ ᱠᱮᱜᱼᱟ ᱡᱮ ᱦᱤᱱᱫᱤ ᱟᱨ ᱤᱝᱨᱮᱡᱤ ᱪᱷᱟᱰᱟ ᱠᱟᱛᱮ ᱱᱤᱛᱚᱜ ᱫᱷᱟᱹᱵᱤᱡ ᱛᱮ ᱟᱥᱢᱤᱭᱟ, ᱵᱟᱝᱞᱟ, ᱵᱳᱰᱳ, ᱰᱩᱜᱽᱨᱤ, ᱜᱩᱡᱽᱨᱟᱛᱤ, ᱠᱚᱱᱱᱚᱲ, ᱢᱮᱛᱷᱤᱞᱤ, ᱢᱟᱞᱭᱟᱞᱚᱢ, ᱢᱚᱱᱤᱯᱩᱨᱤ, ᱢᱟᱨᱟᱴᱷᱤ, ᱱᱮᱯᱟᱞᱤ, ᱩᱲᱤᱭᱟ, ᱯᱟᱧᱡᱟᱵᱤ, ᱥᱚᱝᱥᱠᱨᱤᱛ, ᱥᱤᱱᱫᱷᱤ, ᱛᱟᱢᱤᱞ, ᱛᱮᱞᱮᱜᱩ ᱟᱨ ᱩᱨᱫᱩ ᱛᱮ ᱚᱱᱩᱵᱟᱫ ᱦᱩᱭᱩᱜ ᱠᱟᱱ ᱛᱟᱦᱮᱸᱫᱼᱟ᱾ ᱱᱤᱛᱚᱜ ᱥᱟᱱᱛᱟᱲᱤ ᱥᱟᱶᱛᱮ ᱯᱮᱭᱟ ᱱᱟᱣᱟᱱᱟᱜ ᱯᱟᱹᱨᱥᱤ ᱠᱚ ᱡᱩᱲᱟᱹᱣ ᱠᱮᱫ ᱠᱷᱟᱱ ᱱᱚᱣᱟ ᱨᱮᱱᱟᱜ ᱥᱩᱵᱤᱫᱷᱟ ᱫᱚ ᱥᱚᱝᱵᱤᱫᱷᱟᱱ ᱨᱮ ᱢᱮᱥᱟ ᱟᱠᱟᱱ ᱟᱴᱷᱣᱤ ᱚᱱᱩᱥᱩᱪᱤ ᱨᱮ ᱡᱚᱛᱚ ᱯᱟᱹᱨᱥᱤ ᱛᱮ ᱴᱷᱟᱹᱣᱠᱟᱹᱭᱮᱱᱟ᱾ ᱞᱳᱠᱥᱚᱵᱷᱟ ᱨᱤᱱᱤᱡ ᱚᱫᱷᱭᱚᱠᱥ ᱡᱳᱨ ᱥᱟᱶ ᱛᱮᱠᱤᱱ ᱢᱮᱱ ᱠᱮᱜᱼᱟ ᱡᱮ ᱫᱩᱱᱤᱭᱟᱹ ᱨᱮᱱᱟᱜ ᱚᱠᱟᱴᱟᱜ ᱯᱟᱹᱨᱥᱤ ᱛᱮᱦᱚᱸ ᱢᱤᱫ ᱥᱟᱶ ᱛᱮᱫᱚ 22ᱴᱤ ᱯᱟᱹᱨᱥᱤ ᱛᱮ ᱚᱱᱩᱵᱟᱫ ᱨᱮᱱᱟᱜ ᱵᱮᱵᱚᱥᱛᱷᱟ ᱫᱚ ᱵᱟᱹᱪᱩᱜᱼᱟ᱾ ᱱᱚᱣᱟ ᱫᱚ ᱠᱷᱟᱹᱞᱤ ᱵᱷᱟᱨᱚᱛ ᱨᱮᱱᱟᱜ ᱥᱚᱝᱥᱚᱫ ᱨᱮᱱᱟᱜ ᱫᱚ ᱟᱹᱰᱤ ᱢᱟᱨᱟᱝ ᱩᱯᱨᱩᱢ ᱠᱟᱱᱟ᱾ ᱱᱚᱣᱟ ᱫᱚ ᱟᱵᱚᱣᱟᱜ ᱞᱳᱠᱛᱚᱱᱛᱨᱚ ᱟᱨ ᱥᱚᱝᱵᱤᱫᱷᱟᱱ ᱨᱮᱱᱟᱜ ᱠᱮᱴᱮᱡ ᱪᱤᱱᱦᱟᱹ ᱠᱟᱱᱟ᱾ दुनिया में भारत की संसद है जिसमें 22 भाषा के अंदर हम साइमल्टेनियस उपलब्ध है। दुनिया में कहीं नहीं है। ᱩᱱᱠᱤᱱ ᱫᱚ ᱱᱚᱣᱟ ᱚᱠᱛᱚ ᱨᱮ ᱦᱟᱝᱜᱟᱢᱟᱭᱮᱫ ᱠᱚ ᱵᱤᱯᱚᱠᱷ ᱨᱤᱱ ᱥᱟᱝᱥᱚᱫ ᱠᱚ ᱴᱷᱮᱱ ᱜᱚᱲᱚ ᱨᱮᱱᱟᱜ ᱠᱤᱱ ᱠᱚᱭ ᱠᱟᱱᱟ᱾ ᱥᱚᱝᱥᱚᱫ ᱨᱮ ᱥᱟᱱᱛᱟᱲᱤ ᱯᱟᱹᱨᱥᱤ ᱨᱮᱱᱟᱜ ᱚᱱᱩᱵᱟᱫ ᱫᱚ ᱡᱷᱟᱲᱠᱷᱚᱸᱰ ᱨᱤᱱ ᱚᱱᱩᱵᱟᱫ ᱠᱚ ᱴᱷᱮᱱᱟᱜ ᱟᱹᱰᱤ ᱢᱟᱨᱟᱝ ᱡᱳᱜᱽᱫᱟᱱ ᱛᱟᱦᱮᱱ ᱛᱟᱠᱚᱣᱟ᱾ ᱱᱚᱣᱟ ᱨᱮᱫᱚ ᱫᱩᱢᱠᱟ ᱨᱤᱱᱤᱡ ᱟᱥᱟ ᱠᱤᱨᱤᱱ ᱦᱟᱸᱥᱫᱟ, ᱡᱟᱢᱥᱮᱫᱽᱯᱩᱨ ᱨᱤᱱᱤᱡ ᱯᱨᱤᱭᱟ ᱦᱟᱸᱥᱫᱟ ᱟᱨ ᱦᱟᱡᱟᱨᱤᱵᱟᱜᱽ ᱨᱤᱱᱤᱡ ᱥᱚᱧᱡᱚᱭ ᱢᱩᱨᱢᱩ ᱛᱮᱠᱚ ᱢᱮᱥᱟ ᱢᱮᱱᱟᱜ ᱠᱚᱣᱟ᱾ ᱥᱟᱱᱛᱟᱲᱤ ᱫᱚ ᱥᱟᱱᱛᱟᱲ ᱡᱚᱱᱡᱟᱹᱛᱤ ᱠᱚᱣᱟᱜ ᱟᱹᱰᱤ ᱢᱟᱨᱟᱝ ᱯᱟᱹᱨᱥᱤ ᱠᱟᱱᱟ᱾ ᱱᱚᱣᱟ ᱫᱚ ᱟᱥᱟᱢ, ᱡᱷᱟᱲᱠᱷᱚᱸᱰ, ᱳᱰᱤᱥᱟ, ᱪᱷᱚᱛᱛᱤᱥᱜᱚᱲ, ᱵᱤᱦᱟᱨ, ᱛᱨᱤᱯᱩᱨᱟ ᱟᱨ ᱯᱚᱥᱪᱤᱢ ᱵᱚᱝᱜᱟᱞ ᱠᱚᱨᱮ ᱠᱚ ᱨᱚᱲᱟ᱾ ᱵᱷᱟᱨᱚᱛ, ᱵᱟᱝᱞᱟᱫᱮᱥ, ᱱᱮᱯᱟᱞ ᱟᱨ ᱵᱷᱩᱴᱟᱱ ᱠᱚᱨᱮᱱ ᱢᱚᱴᱟᱢᱩᱴᱤ 76 ᱞᱟᱠᱷ ᱦᱚᱲ ᱱᱚᱣᱟᱴᱟᱜ ᱯᱟᱹᱨᱥᱤ ᱠᱚ ᱨᱚᱲᱟ᱾ ᱥᱟᱱᱛᱟᱲᱤ ᱯᱟᱹᱨᱥᱤ ᱨᱮᱱᱟᱜ ᱱᱤᱡᱮᱨᱟᱜ ᱯᱟᱹᱨᱥᱤ ᱢᱮᱱᱟᱜᱼᱟ, ᱡᱟᱦᱟᱸ ᱫᱚ ᱟᱵᱚ ᱚᱞ ᱪᱤᱠᱤ ᱵᱚ ᱢᱮᱛᱟᱜ ᱠᱟᱱᱟ᱾ ᱱᱚᱣᱟ ᱫᱚ 1925 ᱨᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱚᱰᱚᱠ ᱠᱟᱜᱼᱟ᱾ ᱤᱝᱨᱮᱡᱽ ᱠᱚᱣᱟᱜ ᱥᱟᱥᱚᱱ ᱠᱟᱞ ᱚᱠᱛᱚ ᱫᱚ ᱥᱟᱱᱛᱟᱲᱤ ᱯᱟᱹᱨᱥᱤ ᱫᱚ ᱨᱳᱢᱟᱱ ᱞᱤᱯᱤ ᱛᱮᱠᱚ ᱚᱞ ᱛᱟᱦᱮᱸᱫᱼᱟ, ᱢᱮᱱᱠᱷᱟᱱ ᱱᱤᱛᱚᱜ ᱫᱚ ᱡᱷᱟᱲᱠᱷᱚᱸᱰ ᱨᱮᱱᱟᱜ ᱠᱤᱪᱷᱩ ᱜᱟᱱ ᱦᱤᱥᱥᱟ ᱨᱮᱫᱚ ᱱᱤᱛᱚᱜ ᱚᱞ ᱪᱤᱠᱤ ᱛᱮᱠᱚ ᱚᱞᱮᱜᱼᱟ᱾